ᱠᱟᱛᱷᱟ ᱨᱮ ᱢᱮᱱᱟᱜᱼᱟ, "ᱠᱤᱥᱟᱹᱬ ᱵᱷᱟᱹᱜᱩᱜ ᱠᱟᱝᱞᱟ ᱦᱟᱹᱱᱩ᱾" ᱱᱚᱣᱟ ᱫᱚ ᱥᱮᱫᱟᱭ ᱠᱷᱚᱱ ᱜᱮ ᱟᱸᱡᱚᱢ ᱟᱠᱟᱱᱟ᱾ ᱡᱟᱦᱟᱸ ᱥᱚᱨᱠᱟᱨ ᱯᱨᱚᱥᱛᱟᱵ ᱮ ᱟᱹᱜᱩᱭᱮᱫ, ᱱᱚᱣᱟ ᱯᱨᱚᱥᱛᱟᱵ ᱨᱮᱫᱚ ᱨᱮᱸᱜᱮᱡ ᱦᱚᱲ ᱫᱚ ᱨᱮᱸᱜᱮᱡ ᱜᱮᱵᱚᱱ ᱛᱟᱦᱮᱱᱟ, ᱠᱤᱥᱟᱹᱬ ᱦᱚᱲ ᱫᱚ ᱠᱤᱥᱟᱹᱬ ᱜᱮᱠᱚ ᱛᱟᱦᱮᱱᱟ᱾ ᱟᱵᱚᱭ ᱢᱮᱱᱮᱫᱼᱟ ᱢᱚᱭᱩᱨᱵᱷᱚᱸᱡᱽ ᱮ ᱵᱟᱨ ᱵᱷᱟᱜᱟ, ᱨᱟᱭᱨᱚᱝᱯᱩᱨ ᱢᱤᱫᱴᱟᱝ ᱮ, ᱵᱟᱨᱤᱯᱚᱫᱟᱭ ᱢᱤᱫᱴᱟᱝ, ᱢᱚᱭᱩᱨᱵᱷᱚᱸᱡᱽ ᱫᱚ ᱞᱩᱯ ᱩᱛᱟᱹᱨ ᱮᱱᱟ᱾ ᱛᱚ ᱟᱵᱚᱭ ᱵᱷᱟᱜᱽ ᱵᱚᱱᱟ, ᱟᱵᱚ ᱵᱷᱟᱜᱽ ᱞᱮᱱᱠᱷᱟᱱ ᱫᱚ ᱟᱵᱚ ᱫᱚ ᱯᱷᱤᱯᱛᱷ ᱥᱤᱰᱩᱞ ᱫᱚ ᱟᱵᱚ ᱛᱟᱦᱮᱱᱟ ᱠᱤ? ᱟᱵᱚᱣᱟᱜ ᱥᱚᱝᱠᱷᱭᱟ ᱠᱚᱢᱚᱜᱼᱟ, ᱡᱮᱦᱮᱛᱩ ᱟᱵᱚᱣᱟᱜ ᱥᱚᱝᱠᱷᱭᱟ ᱠᱚᱢ ᱞᱮᱱᱠᱷᱟᱱ ᱠᱤᱥᱟᱹᱬ ᱦᱚᱲ ᱠᱚ ᱵᱷᱟᱹᱜᱩᱜᱼᱟ, ᱠᱟᱝᱞᱟ ᱫᱚᱠᱚ ᱦᱟᱹᱱᱩᱜᱼᱟ᱾ ᱱᱚᱣᱟ ᱯᱨᱚᱯᱳᱡᱟᱞ ᱠᱟᱛᱮ ᱩᱱᱤ ᱪᱤᱱᱛᱟᱹ ᱟᱠᱟᱫ, ᱱᱩᱠᱩ ᱫᱚᱧ ᱵᱟᱨ ᱵᱷᱟᱜᱽ ᱠᱚᱣᱟ᱾ ᱱᱚᱜᱼᱚ ᱱᱚᱣᱟ, ᱡᱩᱫᱤ ᱟᱞᱮᱢ ᱵᱟᱨ ᱵᱷᱟᱜᱮᱫ ᱞᱮᱭᱟ, ᱥᱤᱢᱲᱤᱯᱟᱲ ᱫᱚ ᱚᱠᱟ ᱞᱮᱠᱟ ᱵᱚ ᱦᱟᱹᱴᱤᱧᱟ? ᱥᱤᱢᱲᱤᱯᱟᱲ ᱵᱩᱨᱩ ᱢᱮᱱᱟᱜ ᱫᱚ, ᱚᱱᱟ ᱚᱠᱟ ᱞᱮᱠᱟ ᱵᱚᱱ ᱦᱟᱹᱴᱤᱧᱟ? ᱢᱟᱨᱡᱟ ᱮᱜᱽᱨᱤᱢᱮᱱᱴ ᱨᱮ ᱡᱟᱦᱟᱸ ᱥᱚᱨᱛᱚ ᱛᱟᱦᱮᱸ ᱠᱟᱱᱟ, ᱚᱱᱟ ᱦᱚᱸ ᱱᱤᱛ ᱵᱷᱳᱨ ᱵᱟᱠᱚ ᱯᱷᱩᱞᱯᱷᱤᱞ ᱟᱠᱟᱫ ᱵᱚᱱᱟ᱾ ᱦᱮᱸ, ᱟᱞᱮ ᱟᱹᱫᱤᱵᱟᱹᱥᱤ ᱠᱚ ᱱᱚᱝᱠᱟ ᱥᱩᱵᱤᱫᱷᱟ ᱟᱞᱮ ᱯᱮ, ᱱᱚᱝᱠᱟ ᱟᱞᱮ ᱯᱮ, ᱮᱱᱠᱷᱟᱱ ᱫᱚ ᱟᱞᱮ ᱟᱯᱮ ᱥᱟᱞᱟᱜ ᱞᱮ ᱢᱮᱥᱟᱜᱼᱟ, ᱚᱱᱠᱟ ᱢᱤᱫᱴᱟᱝ ᱚᱞ ᱢᱮᱱᱟᱜᱼᱟ ᱱᱤᱛ ᱦᱚᱸ᱾ ᱚᱱᱟ ᱦᱚᱸ ᱥᱚᱨᱠᱟᱨ ᱛᱚ ᱵᱟᱭ ᱯᱩᱨᱩᱱ ᱟᱠᱟᱫ ᱵᱚᱱᱟ ᱟᱹᱫᱤᱵᱟᱹᱥᱤ ᱦᱚᱲ᱾ ᱦᱮᱸ, ᱱᱤᱛ ᱵᱷᱳᱨ ᱦᱚᱸ ᱱᱚᱜᱼᱚᱭ ᱨᱚᱰᱚᱡ ᱠᱚᱪᱞᱚᱡ ᱨᱮᱜᱮ ᱢᱮᱱᱟᱜ ᱵᱚᱱᱟ᱾ ᱟᱨᱦᱚᱸ ᱩᱱᱤ ᱪᱤᱱᱛᱟᱹ ᱠᱮᱜᱼᱟᱭ ᱢᱚᱭᱩᱨᱵᱷᱚᱸᱡᱽ, ᱤᱧᱟᱹᱜ ᱢᱚᱛᱚ ᱛᱮ ᱫᱚ ᱛᱤᱥ ᱦᱚᱸ ᱵᱟᱵᱚᱱ ᱵᱷᱮᱜᱟᱨ ᱦᱚᱪᱚᱣᱟᱜᱼᱟ᱾ ᱧᱮᱞ ᱵᱤᱱ, ᱡᱩᱫᱤ ᱵᱚ ᱥᱚᱝᱠᱷᱭᱟ, ᱢᱤᱫᱴᱟᱝ ᱨᱤᱡᱟᱨᱵᱷ ᱥᱤᱴ ᱞᱟᱹᱜᱤᱫ ᱫᱚ ᱥᱚᱝᱠᱷᱭᱟ ᱫᱚᱨᱠᱟᱨ ᱥᱮ ᱵᱟᱝᱟ? ᱟᱵᱚ 10 ᱦᱚᱲᱟ, 10 ᱦᱚᱲ ᱛᱮ ᱢᱤᱫᱴᱷᱮᱱ ᱠᱟᱹᱢᱤ ᱦᱟᱥᱚᱞᱚᱜ ᱠᱟᱛᱷᱟ, ᱢᱤᱫᱴᱟᱝ ᱴᱟᱰᱟ ᱫᱷᱤᱨᱤ ᱩᱴᱠᱟᱹᱣ ᱫᱚ 10 ᱦᱚᱲ ᱫᱚᱨᱠᱟᱨ, ᱩᱱᱠᱩ ᱢᱚᱬᱮ ᱦᱚᱲ ᱥᱩᱢᱩᱝ ᱠᱚ ᱠᱟᱴᱟᱣᱟ, ᱟᱨ ᱪᱮᱫ ᱠᱚ ᱪᱤᱠᱟᱹᱭᱟ? ᱚᱱᱟ ᱞᱮᱠᱟ ᱠᱟᱛᱷᱟ, ᱦᱟᱱᱛᱮ ᱟᱹᱫᱤᱵᱟᱹᱥᱤ ᱠᱮᱪᱟᱜ ᱠᱮᱫ ᱵᱚᱱ ᱠᱷᱟᱱ, ᱥᱚᱝᱠᱷᱭᱟ ᱵᱟᱝ ᱦᱩᱭ ᱞᱮᱱᱠᱷᱟᱱ ᱢᱟ, ᱱᱚᱜᱼᱚ ᱱᱚᱣᱟ ᱠᱟᱱᱟ ᱛᱮ ᱟᱡᱟᱜ ᱞᱚᱠᱠᱷᱚ᱾ ᱛᱚ ᱚᱱᱟ ᱤᱫᱤ ᱠᱟᱛᱮ ᱜᱤᱧ ᱢᱮᱱᱮᱜᱼᱟ, ᱢᱚᱭᱩᱨᱵᱷᱚᱸᱡᱽ ᱫᱚ ᱵᱟᱝ ᱵᱷᱟᱜᱚᱜ ᱠᱷᱟᱱ ᱫᱚ ᱟᱹᱰᱤ ᱱᱟᱯᱟᱭᱟ᱾ ᱚᱠᱟ ᱞᱮᱠᱟ ᱨᱮᱠᱚ ᱟᱵᱚ ᱠᱚ ᱠᱮᱪᱟᱜ ᱵᱷᱮᱜᱟᱨ ᱵᱚᱱᱟ, ᱚᱱᱟ ᱠᱚ ᱪᱤᱱᱛᱟᱹ ᱟᱠᱟᱫᱼᱟ᱾ ᱟᱵᱚ ᱠᱮᱪᱟᱜ ᱵᱷᱮᱜᱟᱨ ᱞᱮᱱᱠᱷᱟᱱ ᱟᱠᱚ ᱠᱚ ᱯᱷᱟᱭᱫᱟᱭᱟ᱾ ᱩᱲᱤᱥᱥᱟ ᱨᱮ ᱯᱩᱭᱞᱩ ᱫᱷᱟᱣ ᱵᱤᱡᱮᱯᱤ ᱥᱚᱨᱠᱟᱨᱮ ᱜᱚᱴᱷᱚᱱ ᱟᱠᱟᱫᱼᱟ ᱟᱨ ᱢᱩᱠᱷᱭᱚᱢᱚᱱᱛᱨᱤ ᱦᱤᱥᱟᱹᱵ ᱛᱮ ᱢᱳᱦᱚᱱ ᱪᱚᱨᱚᱬ ᱢᱟᱹᱡᱷᱤ ᱠᱚ ᱫᱩᱲᱩᱵ ᱟᱠᱟᱫᱮᱭᱟ᱾ ᱩᱲᱤᱥᱥᱟ ᱨᱮ ᱵᱤᱡᱮᱯᱤ ᱥᱚᱨᱠᱟᱨ ᱥᱟᱥᱚᱱ ᱜᱟᱹᱫᱤ ᱛᱮ ᱫᱩᱲᱩᱵ ᱮᱱ ᱛᱟᱭᱚᱢ ᱠᱷᱟᱱ ᱜᱮ ᱱᱟᱣᱟ ᱱᱟᱣᱟ ᱟᱹᱭᱤᱱ ᱠᱟᱹᱱᱩᱱᱮ ᱞᱟᱜᱟᱣᱮᱫᱼᱟ᱾ ᱚᱱᱠᱟᱱ ᱟᱹᱭᱤᱱ ᱠᱟᱹᱱᱩᱱᱮ ᱞᱟᱜᱟᱣᱮᱫᱼᱟ ᱫᱚ, ᱡᱟᱦᱟᱸ ᱫᱚ ᱟᱹᱫᱤᱵᱟᱹᱥᱤ ᱢᱩᱪᱟᱹᱫ ᱪᱮ ᱟᱹᱫᱤᱵᱟᱹᱥᱤ ᱠᱚ ᱫᱚᱢᱚᱱᱚᱜ ᱠᱟᱱ ᱞᱮᱠᱟᱱ ᱟᱹᱭᱤᱱ ᱠᱚ ᱧᱮᱞ ᱧᱟᱢᱚᱜ ᱠᱟᱱᱟ᱾ ᱚᱱᱠᱟᱜᱮ ᱱᱤᱛᱚᱜ ᱪᱚᱨᱪᱟ ᱛᱮ ᱦᱤᱡᱩᱜ ᱠᱟᱱᱟ, ᱡᱮᱢᱚᱱ ᱢᱚᱭᱩᱨᱵᱷᱚᱸᱡᱽ ᱨᱮ ᱯᱷᱤᱯᱛᱷ ᱥᱤᱰᱩᱞ ᱮᱨᱤᱭᱟ ᱠᱟᱛᱮ ᱨᱮᱦᱚᱸ ᱟᱭᱢᱟ ᱜᱟᱱ ᱡᱟᱭᱜᱟ ᱨᱮ NAC ᱠᱚᱨᱟᱣ ᱠᱮᱜᱼᱟᱭ, ᱢᱮᱱᱫᱚ ᱡᱚᱥᱤᱯᱩᱨ, ᱵᱚᱭᱥᱤᱝᱜᱟ, ᱵᱮᱛᱱᱚᱴᱤ, ᱠᱚᱯᱛᱤᱯᱚᱫᱟ, ᱱᱚᱝᱠᱟᱱ ᱡᱟᱭᱜᱟ ᱠᱚᱨᱮ, ᱡᱟᱦᱟᱸ ᱠᱚᱨᱮ ᱟᱵᱚᱨᱮᱱ ᱦᱚᱲ ᱯᱨᱚᱛᱤᱱᱤᱫᱷᱤ ᱠᱟᱛᱮᱫ ᱫᱩᱲᱩᱵ ᱠᱟᱛᱮᱫ ᱵᱞᱚᱠ ᱨᱮ ᱪᱮᱭᱟᱨᱢᱮᱱ, ᱥᱚᱨᱯᱚᱧᱪ, PS, ᱡᱤᱞᱟ ᱯᱚᱨᱤᱥᱚᱫ ᱮᱢᱟᱱ ᱠᱚᱠᱚ ᱦᱩᱭᱩᱜ ᱠᱟᱱ ᱛᱟᱦᱮᱸᱫ, ᱚᱱᱟ ᱡᱟᱭᱜᱟ ᱨᱮ ᱱᱤᱛᱚᱜ ᱩᱱᱠᱩᱣᱟᱜ ᱯᱨᱚᱛᱤᱱᱤᱫᱷᱤᱛᱛᱚ ᱠᱚᱢᱚᱜᱼᱟ, ᱚᱱᱠᱟ ᱧᱮᱞᱚᱜ ᱠᱟᱱᱟ, ᱡᱟᱦᱟᱸ NAC ᱜᱚᱴᱷᱚᱱ ᱟᱠᱟᱱᱟ᱾ ᱤᱱᱟᱹ ᱛᱟᱭᱚᱢ ᱟᱨᱦᱚᱸ ᱪᱚᱨᱪᱟ ᱛᱮ ᱦᱤᱡᱩᱜ ᱠᱟᱱᱟ ᱱᱤᱛᱚᱜ ᱢᱚᱭᱩᱨᱵᱷᱚᱸᱡᱽ ᱡᱤᱞᱟ ᱵᱟᱨ ᱵᱷᱟᱜᱟ, ᱢᱤᱫᱴᱟᱝ ᱫᱚ ᱨᱟᱭᱨᱚᱝᱯᱩᱨ ᱡᱤᱞᱟ ᱛᱟᱦᱮᱱᱟ ᱟᱨ ᱢᱤᱫᱴᱟᱝ ᱫᱚ ᱵᱟᱹᱨᱯᱟᱫᱟ ᱡᱤᱞᱟ ᱛᱟᱦᱮᱱᱟ᱾ ᱡᱟᱦᱟᱸ ᱢᱚᱭᱩᱨᱵᱷᱚᱸᱡᱽ ᱧᱩᱛᱩᱢ ᱛᱮ ᱩᱯᱨᱩᱢᱚᱜ ᱠᱟᱱ ᱛᱟᱦᱮᱸᱫ ᱩᱲᱤᱥᱥᱟ ᱨᱮᱭᱟᱜ ᱡᱚᱛᱚ ᱠᱷᱚᱱ ᱢᱟᱨᱟᱝ ᱡᱤᱞᱟ, ᱚᱱᱟ ᱱᱤᱛᱚᱜ ᱦᱟᱹᱴᱤᱧ ᱞᱟᱹᱜᱤᱫ ᱩᱲᱤᱥᱥᱟ ᱥᱚᱨᱠᱟᱨᱮ ᱠᱩᱨᱩᱢᱩᱴᱩᱭᱮᱫᱼᱟ᱾ ᱟᱨ ᱢᱟᱲᱟᱝ ᱠᱷᱚᱱ ᱜᱮ ᱪᱚᱨᱪᱟ ᱪᱟᱹᱞᱩᱜ ᱠᱟᱱ ᱛᱟᱦᱮᱸᱫ, ᱢᱚᱭᱩᱨᱵᱷᱚᱸᱡᱽ ᱡᱮᱛᱮ ᱵᱮᱲᱮ ᱩᱲᱤᱥᱥᱟ ᱨᱮ ᱢᱮᱥᱟᱭᱮᱱᱟ, ᱚᱱᱟ ᱢᱟᱲᱟᱝ ᱢᱚᱭᱩᱨᱵᱷᱚᱸᱡᱽ ᱫᱚ ᱥᱚᱛᱚᱱᱛᱨᱚ ᱢᱤᱫᱴᱟᱝ ᱨᱟᱡᱽ ᱠᱟᱛᱮ ᱛᱟᱦᱮᱸ ᱠᱟᱱᱟ᱾ ᱟᱨ ᱩᱱ ᱡᱚᱦᱚᱜ ᱢᱚᱨᱡᱚᱨ ᱮᱜᱽᱨᱤᱢᱮᱱᱴ, ᱵᱟᱝᱢᱟ ᱡᱟᱦᱟᱸ ᱢᱮᱥᱟᱜ ᱡᱚᱦᱚᱜ ᱮᱜᱽᱨᱤᱢᱮᱱᱴ ᱛᱟᱦᱮᱸ ᱠᱟᱱᱟ, ᱩᱱ ᱡᱚᱦᱚᱜ ᱜᱮ ᱮᱜᱽᱨᱤᱢᱮᱱᱴ ᱨᱮ ᱯᱩᱨᱟᱹ ᱴᱷᱟᱹᱣᱠᱟᱹ ᱴᱷᱟᱹᱣᱠᱟᱹ ᱚᱞ ᱞᱮᱱᱟ ᱡᱮ ᱢᱚᱭᱩᱨᱵᱷᱚᱸᱡᱽ ᱡᱤᱞᱟ ᱫᱚ ᱛᱤᱥ ᱨᱮᱦᱚᱸ ᱵᱟᱝ ᱵᱷᱟᱜᱚᱜᱼᱟ᱾ ᱢᱮᱱᱠᱷᱟᱱ ᱱᱤᱛᱚᱜᱤᱡ ᱥᱚᱨᱠᱟᱨ ᱡᱟᱦᱟᱸ ᱨᱟᱡᱽ ᱛᱟᱦᱮᱸ ᱠᱟᱱᱟ, ᱚᱱᱟ ᱡᱤᱞᱟᱭ ᱵᱮᱱᱟᱣ ᱠᱮᱜᱼᱟ, ᱟᱨ ᱚᱱᱟ ᱡᱤᱞᱟ ᱵᱮᱱᱟᱣ ᱠᱟᱛᱮ ᱱᱤᱛᱚᱜ ᱵᱷᱟᱜᱽ ᱵᱷᱟᱜᱽ ᱞᱟᱹᱜᱤᱫ ᱮ ᱠᱩᱨᱩᱢᱩᱴᱩ ᱟᱠᱟᱫᱼᱟ᱾ ᱚᱱᱟ ᱤᱫᱤ ᱠᱟᱛᱮ ᱨᱚᱯᱚᱲ ᱟᱵᱚ ᱥᱟᱶ ᱢᱮᱱᱟᱜ ᱠᱤᱱᱟ ᱢᱟᱹᱡᱷᱤ ᱵᱟᱵᱟ ᱥᱟᱶᱛᱮ ᱨᱤᱯᱳᱨᱴᱚᱨ ᱡᱚᱜᱽᱫᱤᱥ ᱢᱩᱨᱢᱩ ᱜᱚᱢᱠᱮ ᱛᱤᱠᱤᱱ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱟᱹᱫᱤᱢ ᱱᱤᱭᱩᱡᱽ ᱨᱮ ᱥᱟᱹᱜᱩᱱ ᱫᱟᱨᱟᱢ᱾ ᱟᱹᱰᱤ ᱟᱹᱰᱤ ᱡᱚᱦᱟᱨ ᱥᱟᱱᱟᱢ ᱫᱤᱥᱚᱢ ᱧᱮᱧᱮᱞᱤᱭᱟᱹ, ᱫᱤᱥᱚᱢ ᱯᱮᱲᱟ, ᱩᱱᱠᱩ ᱦᱚᱸ ᱱᱟᱭ ᱜᱮ ᱱᱟᱯᱟᱭ ᱜᱮ ᱢᱟᱨᱟᱝ ᱵᱩᱨᱩ ᱫᱟᱭᱟ ᱛᱮ᱾ ᱡᱚᱦᱟᱨ᱾ ᱪᱮᱫ ᱵᱤᱱ ᱢᱮᱱᱟ, ᱛᱮᱦᱮᱧ ᱢᱤᱫᱴᱟᱝ ᱨᱟᱡᱽ ᱛᱟᱦᱮᱸ ᱠᱟᱱᱟ, ᱨᱟᱡᱽ ᱛᱟᱦᱮᱸ ᱠᱟᱛᱮᱫ ᱥᱣᱟᱫᱷᱤᱱᱚᱛᱟ ᱯᱚᱨᱮ ᱡᱤᱞᱟ ᱠᱮᱫ ᱛᱟᱵᱚᱱᱟ ᱠᱚ᱾ ᱚᱱᱟ ᱪᱮᱫ ᱵᱤᱱ ᱢᱮᱱᱟ? ᱩᱱ ᱡᱚᱦᱚᱜ ᱢᱟ ᱨᱟᱡᱟ ᱠᱚᱣᱟᱜ ᱥᱟᱥᱚᱱ ᱛᱟᱦᱮᱸ ᱠᱟᱱᱟ, ᱩᱱᱠᱩ ᱢᱮᱥᱟ ᱠᱟᱛᱮᱫ ᱢᱚᱨᱡᱚᱨ ᱮᱜᱽᱨᱤᱢᱮᱱᱴ ᱢᱤᱫᱴᱟᱝ ᱠᱚ ᱥᱟᱭᱤᱱ ᱠᱮᱜᱼᱟ, ᱠᱤᱱᱛᱩ ᱡᱟᱦᱟᱸ ᱛᱤᱱᱟᱹᱜ ᱚᱱᱟ ᱮᱜᱽᱨᱤᱢᱮᱱᱴ ᱨᱮ ᱥᱟᱭᱤᱱ ᱛᱟᱦᱮᱸ ᱠᱟᱱᱟ, ᱚᱱᱟ ᱠᱚ ᱵᱟᱝ ᱠᱚ ᱯᱷᱩᱞᱯᱷᱤᱞ ᱞᱮᱜᱼᱟ ᱩᱲᱤᱥᱥᱟ ᱥᱚᱨᱠᱟᱨ᱾ ᱠᱤᱱᱛᱩ ᱡᱤᱞᱟ ᱠᱟᱛᱮᱫ ᱟᱵᱚ ᱢᱟᱱᱟᱣ ᱵᱟᱛᱟᱣ ᱠᱟᱛᱮᱫ ᱵᱚ ᱛᱟᱦᱮᱸ ᱠᱟᱱᱟ᱾ ᱨᱟᱡᱽ ᱠᱷᱚᱱ ᱢᱤᱫᱴᱟᱝ ᱡᱤᱞᱟ, ᱥᱚᱛᱚᱱᱛᱨᱚ ᱨᱟᱡᱽᱡᱚ ᱠᱷᱚᱱ ᱡᱤᱞᱟ, ᱚᱱᱟ ᱪᱮᱫ ᱞᱮᱠᱟ ᱵᱤᱱ ᱧᱮᱞᱮᱫ ᱛᱟᱦᱮᱸᱫ? ᱟᱨ ᱚᱱᱟ ᱡᱟᱦᱟᱸ ᱮᱜᱽᱨᱤᱢᱮᱱᱴ ᱨᱮ ᱚᱱᱟ ᱪᱮᱫ ᱦᱚᱸ ᱵᱟᱠᱚ ᱯᱷᱩᱞᱯᱷᱤᱞ ᱞᱮᱜᱼᱟ᱾ ᱠᱟᱛᱷᱟ ᱨᱮ ᱢᱮᱱᱟᱜᱼᱟ, ᱠᱤᱥᱟᱹᱬ ᱵᱷᱟᱹᱜᱩᱜ ᱠᱟᱝᱞᱟ ᱦᱟᱹᱱᱩ᱾ ᱱᱚᱣᱟ ᱫᱚ ᱥᱮᱫᱟᱭ ᱠᱷᱚᱱ ᱜᱮ ᱟᱸᱡᱚᱢ ᱟᱠᱟᱱᱟ᱾ ᱡᱟᱦᱟᱸ ᱥᱚᱨᱠᱟᱨ ᱯᱨᱚᱥᱛᱟᱵ ᱮ ᱟᱹᱜᱩᱭᱮᱫ, ᱱᱚᱣᱟ ᱯᱨᱚᱥᱛᱟᱵ ᱨᱮᱫᱚ ᱨᱮᱸᱜᱮᱡ ᱦᱚᱲ ᱫᱚ ᱨᱮᱸᱜᱮᱡ ᱜᱮᱵᱚᱱ ᱛᱟᱦᱮᱱᱟ, ᱠᱤᱥᱟᱹᱬ ᱦᱚᱲ ᱫᱚ ᱠᱤᱥᱟᱹᱬ ᱜᱮᱠᱚ ᱛᱟᱦᱮᱱᱟ᱾ ᱟᱵᱚᱭ ᱢᱮᱱᱮᱜᱼᱟ ᱢᱚᱭᱩᱨᱵᱷᱚᱸᱡᱽ ᱮ ᱵᱟᱨ ᱵᱷᱟᱜᱟ, ᱨᱟᱭᱨᱚᱝᱯᱩᱨ ᱢᱤᱫᱴᱟᱝ ᱮ, ᱵᱟᱨᱤᱯᱚᱫᱟᱭ ᱢᱤᱫᱴᱟᱝ, ᱢᱚᱭᱩᱨᱵᱷᱚᱸᱡᱽ ᱫᱚ ᱞᱩᱯ ᱩᱛᱟᱹᱨ ᱮᱱᱟ᱾ ᱛᱚ ᱟᱵᱚᱭ ᱵᱷᱟᱜᱽ ᱵᱚᱱᱟ, ᱟᱵᱚ ᱵᱷᱟᱜᱽ ᱞᱮᱱᱠᱷᱟᱱ ᱫᱚ ᱟᱵᱚ ᱫᱚ ᱯᱷᱤᱯᱛᱷ ᱥᱤᱰᱩᱞ ᱫᱚ ᱟᱵᱚ ᱛᱟᱦᱮᱱᱟ ᱠᱤ? ᱟᱵᱚᱣᱟᱜ ᱥᱚᱝᱠᱷᱭᱟ ᱠᱚᱢᱚᱜᱼᱟ᱾ ᱡᱮᱦᱮᱛᱩ ᱟᱵᱚᱣᱟᱜ ᱥᱚᱝᱠᱷᱭᱟ ᱠᱚᱢ ᱞᱮᱱᱠᱷᱟᱱ ᱠᱤᱥᱟᱹᱬ ᱦᱚᱲ ᱠᱚ ᱵᱷᱟᱹᱜᱩᱜᱼᱟ, ᱠᱟᱝᱞᱟ ᱫᱚᱠᱚ ᱦᱟᱹᱱᱩᱜᱼᱟ᱾ ᱱᱚᱣᱟ ᱯᱨᱚᱯᱳᱡᱟᱞ ᱠᱟᱛᱮ ᱩᱱᱤ ᱪᱤᱱᱛᱟᱹ ᱟᱠᱟᱫ, ᱱᱩᱠᱩ ᱫᱩᱧ ᱵᱟᱨ ᱵᱷᱟᱜᱽ ᱠᱚᱣᱟ᱾ ᱱᱚᱜᱼᱚ ᱱᱚᱣᱟ, ᱡᱩᱫᱤ ᱟᱞᱮᱢ ᱵᱟᱨ ᱵᱷᱟᱜᱮᱫ ᱞᱮᱭᱟ, ᱥᱤᱢᱲᱤᱯᱟᱲ ᱫᱚ ᱚᱠᱟ ᱞᱮᱠᱟ ᱵᱚ ᱦᱟᱹᱴᱤᱧᱟ? ᱥᱤᱢᱲᱤᱯᱟᱲ ᱵᱩᱨᱩ ᱢᱮᱱᱟᱜ ᱫᱚ, ᱚᱱᱟ ᱚᱠᱟ ᱞᱮᱠᱟ ᱵᱚᱱ ᱦᱟᱹᱴᱤᱧᱟ? ᱱᱚᱜᱼᱚ ᱱᱚᱣᱟ ᱤᱫᱤ ᱠᱟᱛᱮ ᱜᱮ ᱱᱚᱣᱟ ᱫᱚ ᱱᱤᱦᱟᱹᱛᱤ ᱟᱱᱫᱳᱞᱚᱱ ᱫᱚᱨᱠᱟᱨ᱾ ᱟᱹᱞᱤᱧ ᱦᱚᱸ ᱢᱤᱫᱴᱮᱱ ᱪᱷᱳᱴ ᱢᱳᱴ ᱦᱚᱲ, ᱟᱨᱦᱚᱸ ᱟᱜᱟᱢ ᱨᱮ ᱚᱠᱚᱭ ᱠᱚ ᱢᱮᱱᱟᱜ ᱠᱚᱣᱟ ᱟᱵᱚᱨᱮᱱ ᱞᱮᱠᱟᱱ ᱠᱚ, ᱡᱷᱚᱛᱚ ᱢᱟᱹᱡᱷᱤ ᱵᱟᱵᱟ ᱠᱚ, ᱡᱷᱚᱛᱚ ᱱᱮᱛᱟ ᱠᱚᱜᱮ ᱱᱚᱣᱟ ᱤᱫᱤ ᱠᱟᱛᱮ ᱢᱚᱱᱮᱨᱮ ᱩᱭᱦᱟᱹᱨ ᱫᱚᱨᱠᱟᱨ᱾ ᱪᱮᱫ ᱞᱮᱠᱟᱨᱮ ᱟᱹᱫᱤᱵᱟᱹᱥᱤ ᱵᱚ ᱠᱮᱪᱟᱜ ᱞᱮᱱᱠᱷᱟᱱ, ᱟᱵᱚᱣᱟᱜ ᱥᱚᱝᱠᱷᱭᱟ ᱠᱚᱢ ᱞᱮᱱᱠᱷᱟᱱ ᱟᱡ ᱮ ᱵᱷᱟᱜᱚᱜᱼᱟ᱾ ᱛᱚ ᱤᱧᱟᱹᱜ ᱢᱚᱛᱚ, ᱤᱧ ᱫᱷᱚᱱᱪᱤᱛᱨᱤ ᱢᱟᱹᱡᱷᱤ, ᱤᱧ ᱵᱮᱠᱛᱤᱠᱟᱨ ᱢᱚᱛᱚᱧ ᱢᱮᱱᱮᱜᱼᱟ, ᱥᱟᱸᱜᱮ ᱦᱚᱲᱟᱜ ᱠᱟᱛᱷᱟ ᱟᱨ ᱪᱮᱫ ᱮᱢ ᱢᱮᱱᱟ? ᱡᱷᱚᱛᱚ ᱦᱚᱲᱟᱜ᱾ ᱟᱵᱚ ᱫᱚ ᱦᱩᱱᱟᱹᱝ ᱢᱚᱭᱩᱨᱵᱷᱚᱸᱡᱽ ᱫᱚ ᱛᱤᱥ ᱦᱚᱸ ᱵᱟᱵᱚᱱ ᱵᱷᱟᱜᱽ ᱦᱚᱪᱚᱣᱟᱜᱼᱟ᱾ ᱢᱚᱭᱩᱨᱵᱷᱚᱸᱡᱽ ᱚᱠᱟ ᱞᱮᱠᱟ ᱜᱚᱴᱟᱞ ᱢᱮᱱᱟᱜ, ᱱᱚᱣᱟ ᱤᱛᱤᱦᱟᱥ ᱛᱟᱦᱮᱸ ᱠᱟᱱᱟ, ᱱᱚᱣᱟ ᱫᱚ ᱵᱟᱵᱚᱱ ᱵᱷᱟᱜᱽ ᱦᱚᱪᱚᱣᱟᱜᱼᱟ᱾ ᱧᱮᱞ ᱵᱤᱱ, ᱢᱟᱨᱡᱟ ᱮᱜᱽᱨᱤᱢᱮᱱᱴ ᱨᱮ ᱡᱟᱦᱟᱸ ᱥᱚᱨᱛᱚ ᱛᱟᱦᱮᱸ ᱠᱟᱱᱟ, ᱚᱱᱟ ᱦᱚᱸ ᱱᱤᱛ ᱵᱷᱳᱨ ᱵᱟᱠᱚ ᱯᱷᱤᱞᱯᱷᱩᱞ ᱟᱠᱟᱫ ᱵᱚᱱᱟ᱾ ᱦᱮᱸ, ᱟᱞᱮ ᱟᱹᱫᱤᱵᱟᱹᱥᱤ ᱠᱚ ᱱᱚᱝᱠᱟ ᱥᱩᱵᱤᱫᱷᱟ ᱟᱞᱮ ᱯᱮ, ᱱᱚᱝᱠᱟ ᱞᱮ ᱯᱮ, ᱮᱱᱠᱷᱟᱱ ᱫᱚ ᱟᱞᱮ ᱟᱯᱮ ᱥᱟᱞᱟᱜ ᱞᱮ ᱢᱮᱥᱟᱜᱼᱟ, ᱚᱱᱠᱟ ᱢᱤᱫᱴᱟᱝ ᱚᱞ ᱢᱮᱱᱟᱜᱼᱟ ᱱᱤᱛ ᱦᱚᱸ᱾ ᱚᱱᱟ ᱦᱚᱸ ᱥᱚᱨᱠᱟᱨ ᱛᱚ ᱵᱟᱭ ᱯᱩᱨᱩᱱ ᱟᱠᱟᱫ ᱵᱚᱱᱟ ᱟᱹᱫᱤᱵᱟᱹᱥᱤ ᱦᱚᱲ᱾ ᱦᱮᱸ, ᱱᱤᱛ ᱵᱷᱳᱨ ᱦᱚᱸ ᱱᱚᱜᱼᱚᱭ ᱨᱚᱰᱚᱡ ᱠᱚᱪᱞᱚᱡ ᱨᱮᱜᱮ ᱢᱮᱱᱟᱜ ᱵᱚᱱᱟ᱾ ᱟᱨᱦᱚᱸ ᱩᱱᱤ ᱪᱤᱱᱛᱟᱹ ᱠᱮᱜᱼᱟᱭ ᱢᱚᱭᱩᱨᱵᱷᱚᱸᱡᱽ, ᱤᱧᱟᱹᱜ ᱢᱚᱛᱚ ᱛᱮ ᱫᱚ ᱛᱤᱥ ᱦᱚᱸ ᱵᱟᱵᱚᱱ ᱵᱷᱮᱜᱟᱨ ᱦᱚᱪᱚᱣᱟᱜᱼᱟ᱾ ᱚᱱᱟ ᱢᱚᱭᱩᱨᱵᱷᱚᱸᱡᱽ ᱢᱟ ᱥᱮᱫᱟᱭ ᱨᱟᱡᱽ ᱠᱚ ᱛᱟᱦᱮᱸ ᱠᱟᱱᱟ, ᱱᱤᱛᱚᱜ ᱫᱚ ᱡᱩᱫᱤ ᱟᱵᱚ ᱟᱹᱫᱤᱵᱟᱹᱥᱤ ᱤᱫᱤ ᱠᱟᱛᱮ ᱜᱮ ᱨᱟᱡᱽ ᱦᱚᱸᱭ ᱛᱟᱦᱮᱸ ᱠᱟᱱᱟ, ᱟᱡ ᱛᱮᱢᱟ ᱵᱟᱭ ᱨᱟᱡᱽ ᱟᱠᱟᱱᱟ, ᱟᱵᱚ ᱵᱚ ᱨᱟᱡᱽ ᱞᱮᱫᱮ ᱛᱟᱦᱮᱸᱫ᱾ ᱟᱵᱚ ᱤᱫᱤ ᱠᱟᱛᱮ ᱜᱮ ᱥᱟᱱᱟᱢ ᱟᱹᱫᱤᱵᱟᱹᱥᱤ ᱥᱟᱱᱛᱟᱲᱮᱱ ᱞᱟᱲᱠᱟᱭᱮᱱ ᱢᱤᱫᱩᱜ ᱫᱚᱨᱠᱟᱨ, ᱱᱚᱣᱟ ᱵᱟᱠᱷᱨᱟ ᱡᱳᱨ ᱟᱱᱫᱳᱞᱚᱱ ᱫᱚᱨᱠᱟᱨ᱾ ᱟᱹᱛᱩ ᱟᱹᱛᱩ ᱪᱷᱚᱠᱚ ᱪᱷᱚᱠᱚ ᱡᱟᱦᱟᱸ ᱵᱟᱦᱨᱮ ᱫᱤᱥᱚᱢ ᱨᱮ ᱡᱟᱦᱟᱸ ᱟᱱᱫᱳᱞᱚᱱ ᱦᱩᱭᱩᱜ ᱠᱟᱱᱟ, ᱦᱮᱸ, ᱚᱱᱠᱟ ᱜᱮ ᱡᱷᱚᱛᱚ ᱢᱟᱹᱡᱷᱤ ᱠᱚ, ᱱᱮᱛᱟ ᱠᱚ, ᱮᱢᱟᱱ ᱠᱚ, ᱥᱤᱠᱷᱱᱟᱹᱛ ᱠᱚᱲᱟ ᱠᱚ, ᱱᱤᱛ ᱨᱤᱱ ᱡᱩᱵᱚ ᱯᱤᱲᱦᱤ, ᱦᱮᱸ, ᱡᱚᱛᱚ ᱦᱚᱲ ᱜᱮ ᱱᱚᱣᱟ ᱵᱟᱠᱷᱨᱟ ᱟᱱᱫᱳᱞᱚᱱ ᱠᱷᱟᱱ ᱫᱚ ᱛᱤᱥ ᱦᱚᱸ ᱵᱟᱭ ᱵᱷᱟᱜᱽ ᱫᱟᱲᱮᱭᱟᱜᱼᱟ ᱢᱚᱭᱩᱨᱵᱷᱚᱸᱡᱽ, ᱵᱟᱭ ᱠᱮᱪᱟᱜ ᱫᱟᱲᱮᱭᱟᱜᱼᱟ᱾ ᱟᱹᱫᱤᱵᱟᱹᱥᱤ ᱚᱠᱟ ᱞᱮᱠᱟ ᱜᱚᱴᱟᱞ ᱢᱮᱱᱟᱜ ᱵᱚᱱᱟ, ᱚᱱᱠᱟ ᱜᱚᱴᱟᱞ ᱜᱮᱵᱚ ᱛᱟᱦᱮᱱᱟ᱾ ᱪᱮᱫ ᱱᱚᱰᱮ ᱟᱹᱵᱤᱱ ᱵᱤᱱ ᱢᱮᱱᱮᱫᱼᱟ ᱡᱮ ᱡᱤᱞᱟ ᱵᱷᱟᱜᱽ ᱨᱮᱭᱟᱜ ᱩᱫᱽᱫᱮᱥᱥᱚ ᱫᱚ ᱟᱯᱮ ᱟᱹᱫᱤᱵᱟᱹᱥᱤ ᱠᱚ ᱦᱟᱹᱴᱤᱧ ᱯᱮᱭᱟ᱾ ᱦᱟᱹᱴᱤᱧ ᱞᱮᱠᱷᱟᱱ ᱟᱯᱮ ᱥᱚᱝᱠᱷᱭᱟ ᱯᱮ ᱠᱚᱢᱚᱜᱼᱟ, ᱥᱚᱝᱠᱷᱭᱟ ᱠᱚᱢ ᱞᱮᱱᱠᱷᱟᱱ ᱡᱟᱦᱟᱱᱟᱜ ᱱᱤᱪᱚᱜ ᱨᱤᱡᱟᱨᱵᱷ ᱥᱤᱴ ᱢᱮᱱᱟᱜᱼᱟ, ᱚᱱᱟ ᱨᱤᱡᱟᱨᱵᱷ ᱥᱤᱴ ᱨᱮ ᱡᱮᱱᱟᱨᱮᱞ ᱥᱤᱴᱚᱜᱼᱟ, ᱡᱮᱱᱟᱨᱮᱞ ᱟᱵᱚ ᱵᱚᱫᱚᱞ ᱛᱮ, ᱟᱹᱫᱤᱵᱟᱹᱥᱤ ᱵᱚᱫᱚᱞ ᱛᱮ ᱡᱮᱱᱟᱨᱮᱞ ᱦᱚᱲ ᱟᱵᱚᱣᱟᱜ ᱯᱨᱚᱛᱤᱱᱤᱫᱷᱤᱛᱛᱚ ᱠᱚ, ᱩᱱᱠᱩ ᱡᱩᱫᱤ ᱠᱚ ᱯᱨᱚᱛᱤᱱᱤᱫᱷᱤᱛᱛᱚ ᱠᱷᱟᱱ ᱟᱵᱚ ᱠᱚ ᱫᱚᱢᱚᱱ ᱵᱚᱱᱟ, ᱵᱟᱝᱠᱷᱟᱱ ᱟᱵᱚᱣᱟᱜ ᱠᱟᱛᱷᱟ ᱵᱤᱫᱷᱟᱱ ᱥᱚᱵᱷᱟ ᱨᱮ ᱪᱮ ᱯᱟᱨᱞᱟᱢᱮᱱᱴ ᱨᱮ ᱵᱟᱝ ᱨᱟᱠᱟᱵ ᱫᱟᱲᱮᱭᱟᱜᱼᱟ, ᱱᱚᱝᱠᱟᱱ ᱠᱟᱛᱷᱟ ᱵᱤᱱ ᱞᱟᱹᱭ ᱠᱮᱫᱟ᱾ ᱟᱹᱞᱤᱧ ᱚᱱᱟ ᱠᱟᱛᱷᱟ ᱜᱮ᱾ ᱧᱮᱞ ᱵᱤᱱ, ᱡᱩᱫᱤ ᱵᱚ ᱥᱚᱝᱠᱷᱭᱟ, ᱢᱤᱫᱴᱟᱝ ᱨᱤᱡᱟᱨᱵᱷ ᱥᱤᱴ ᱞᱟᱹᱜᱤᱫ ᱫᱚ ᱥᱚᱝᱠᱷᱭᱟ ᱫᱚᱨᱠᱟᱨ ᱥᱮ ᱵᱟᱝᱟ? ᱟᱵᱚ 10 ᱦᱚᱲᱟ, 10 ᱦᱚᱲ ᱛᱮ ᱢᱤᱫᱴᱷᱮᱱ ᱠᱟᱹᱢᱤ ᱦᱟᱥᱚᱞᱚᱜ ᱠᱟᱛᱷᱟ, ᱢᱤᱫᱴᱟᱝ ᱴᱟᱰᱟ ᱫᱷᱤᱨᱤ ᱩᱴᱠᱟᱹᱣ ᱫᱚ 10 ᱦᱚᱲ ᱫᱚᱨᱠᱟᱨ, ᱩᱱᱠᱩ ᱢᱚᱬᱮ ᱦᱚᱲ ᱥᱩᱢᱩᱝ ᱠᱚ ᱠᱟᱴᱟᱣᱟ, ᱟᱨ ᱪᱮᱫ ᱠᱚ ᱪᱤᱠᱟᱹᱭᱟ? ᱚᱱᱟ ᱞᱮᱠᱟ ᱠᱟᱛᱷᱟ᱾ ᱦᱟᱱᱛᱮ ᱟᱹᱫᱤᱵᱟᱹᱥᱤ ᱠᱮᱪᱟᱜ ᱠᱮᱫ ᱵᱚᱱ ᱠᱷᱟᱱ, ᱥᱚᱝᱠᱷᱭᱟ ᱵᱟᱝ ᱦᱩᱭ ᱞᱮᱱᱠᱷᱟᱱ ᱢᱟ, ᱱᱚᱜᱼᱚ ᱱᱚᱣᱟ ᱠᱟᱱᱟ ᱛᱮ ᱟᱡᱟᱜ ᱞᱚᱠᱠᱷᱚ᱾ ᱛᱚ ᱚᱱᱟ ᱤᱫᱤ ᱠᱟᱛᱮ ᱜᱤᱧ ᱢᱮᱱᱮᱜᱼᱟ, ᱢᱚᱭᱩᱨᱵᱷᱚᱸᱡᱽ ᱫᱚ ᱵᱟᱝ ᱵᱷᱟᱜᱚᱜ ᱠᱷᱟᱱ ᱫᱚ ᱟᱹᱰᱤ ᱱᱟᱯᱟᱭᱟ᱾ ᱚᱠᱟ ᱞᱮᱠᱟ ᱨᱮᱠᱚ ᱟᱵᱚ ᱠᱚ ᱠᱮᱪᱟᱜ ᱵᱷᱮᱜᱟᱨ ᱵᱚᱱᱟ, ᱚᱱᱟ ᱠᱚ ᱪᱤᱱᱛᱟᱹ ᱟᱠᱟᱜᱼᱟ᱾ ᱟᱵᱚ ᱠᱮᱪᱟᱜ ᱵᱷᱮᱜᱟᱨ ᱞᱮᱱᱠᱷᱟᱱ ᱟᱠᱚ ᱠᱚ ᱯᱷᱟᱭᱫᱟᱭᱟ᱾ ᱱᱚᱜᱼᱚ ᱱᱚᱣᱟ ᱠᱟᱱᱟ ᱥᱚᱨᱠᱟᱨᱟᱜ ᱟᱹᱰᱤ ᱢᱟᱨᱟᱝ ᱩᱫᱽᱫᱮᱥᱥᱚ ᱛᱟᱭ᱾ ᱩᱱ ᱡᱚᱦᱚᱜ ᱥᱣᱟᱫᱷᱤᱱᱚᱛᱟ ᱛᱟᱭᱚᱢ ᱛᱟᱭᱚᱢ ᱩᱲᱤᱥᱥᱟ ᱨᱮ ᱡᱟᱦᱟᱸ ᱛᱤᱱᱟᱹᱜ ᱢᱟᱨᱟᱝ ᱢᱟᱨᱟᱝ ᱡᱤᱱᱤᱥ ᱵᱮᱱᱟᱣ ᱟᱠᱟᱱᱟ, ᱚᱱᱟ ᱨᱮᱵᱷᱮᱱᱥᱟ ᱠᱚᱞᱮᱡᱽ ᱦᱩᱭᱩᱜ, ᱪᱮ ᱠᱚᱴᱚᱠ ᱨᱮᱭᱟᱜ ᱢᱟᱨᱟᱝ ᱢᱮᱰᱤᱠᱮᱞ ᱠᱚᱞᱮᱡᱽ ᱦᱩᱭᱩᱜ, ᱡᱮᱛᱮ ᱢᱟᱱᱮ ᱢᱚᱭᱩᱨᱵᱷᱚᱸᱡᱽ ᱨᱮ ᱡᱟᱦᱟᱸ ᱟᱵᱚ ᱟᱹᱫᱤᱵᱟᱹᱥᱤ ᱠᱚᱣᱟᱜ ᱫᱷᱚᱱ ᱥᱚᱢᱯᱚᱛᱤ ᱪᱮ ᱴᱟᱠᱟ ᱯᱩᱭᱥᱟᱹ ᱛᱮ ᱩᱱ ᱡᱚᱦᱚᱜᱟᱜ ᱳᱰᱤᱥᱟ ᱜᱚᱴᱷᱚᱱ ᱞᱮᱱᱟ᱾ ᱟᱨ ᱚᱸᱰᱮ ᱚᱞᱚᱜ ᱯᱟᱲᱦᱟᱣ ᱞᱟᱹᱜᱤᱫ ᱪᱮ ᱴᱨᱤᱴᱢᱮᱱᱴᱚᱜ ᱞᱟᱹᱜᱤᱫ, ᱪᱤᱠᱤᱛᱥᱟ ᱞᱟᱹᱜᱤᱫ ᱥᱚᱛᱚᱱᱛᱨᱚ ᱵᱮᱵᱚᱥᱛᱷᱟ ᱦᱩᱱᱟᱹᱝ ᱟᱵᱚ ᱞᱟᱹᱜᱤᱫ ᱛᱟᱦᱮᱱᱟ᱾ ᱠᱤᱱᱛᱩ ᱱᱤᱛ ᱧᱮᱞᱚᱜ ᱠᱟᱱᱟ, ᱟᱵᱚ ᱪᱮᱫ ᱦᱚᱸ ᱚᱱᱟ ᱨᱮᱭᱟᱜ ᱥᱩᱵᱤᱫᱷᱟ ᱵᱟᱝ ᱠᱚ ᱮᱢᱟᱵᱚᱱ ᱠᱟᱱᱟ ᱳᱰᱤᱥᱟ ᱯᱟᱥᱴᱟ ᱠᱷᱚᱱ, ᱳᱰᱤᱥᱟ ᱜᱚᱵᱷᱢᱮᱱᱴ ᱯᱟᱥᱴᱟ ᱠᱷᱚᱱ᱾ ᱱᱤᱛᱚᱜ ᱟᱨᱦᱚᱸ ᱠᱚ ᱵᱷᱟᱜᱽ ᱵᱷᱟᱜᱮᱫ ᱵᱚᱱᱟ, ᱱᱚᱝᱠᱟᱱ ᱪᱤᱛᱟᱹᱨ ᱦᱚᱸ ᱧᱮᱞᱚᱜ ᱠᱟᱱᱟ᱾ ᱤᱠᱷᱟᱹᱱ ᱟᱵᱚ ᱡᱩᱫᱤ ᱠᱚ ᱵᱷᱟᱜᱟ, ᱡᱟᱦᱟᱸ ᱠᱷᱟᱹᱛᱤᱨ ᱩᱯᱨᱩᱢ ᱛᱟᱦᱮᱱ ᱠᱟᱱᱟ ᱢᱚᱭᱩᱨᱵᱷᱚᱸᱡᱽ ᱨᱮᱭᱟᱜ ᱥᱤᱢᱲᱤᱯᱟᱲ ᱢᱤᱫᱴᱟᱝ, ᱥᱤᱢᱲᱤᱯᱟᱲ ᱫᱚ ᱚᱠᱟ ᱞᱮᱠᱟ ᱠᱚ ᱵᱷᱟᱜᱟ? ᱛᱟᱞᱟ ᱨᱮᱠᱚ ᱵᱷᱟᱜᱟ ᱪᱮ ᱱᱚᱛᱮ ᱠᱚ ᱠᱮᱪᱟᱜᱟ, ᱱᱚᱣᱟ ᱫᱚ ᱨᱟᱭᱨᱚᱝᱯᱩᱨ ᱨᱮᱭᱟᱜ, ᱱᱚᱣᱟ ᱫᱚ ᱵᱟᱹᱨᱯᱟᱫᱟ ᱨᱮᱭᱟᱜ? ᱡᱟᱦᱟᱸ ᱱᱤᱛᱚᱜ ᱚᱱᱟ ᱱᱮᱥᱱᱟᱞ ᱯᱟᱨᱠ ᱠᱚ ᱧᱩᱛᱩᱢᱮᱜᱼᱟ, ᱚᱱᱟ ᱨᱮᱭᱟᱜ ᱟᱜᱟᱢ ᱪᱮᱫ ᱞᱮᱠᱟ ᱛᱟᱦᱮᱱᱟ? ᱚᱱᱟ ᱵᱟᱹᱨᱯᱟᱫᱟ ᱨᱮ ᱛᱟᱦᱮᱱᱟ ᱪᱮ ᱨᱟᱭᱨᱚᱝᱯᱩᱨ ᱨᱮ ᱛᱟᱦᱮᱱᱟ? ᱩᱱᱠᱩ ᱡᱤᱵᱽᱼᱡᱤᱭᱟᱹᱞᱤ ᱠᱚ ᱚᱠᱟ ᱞᱮᱠᱟ ᱠᱚ ᱛᱟᱦᱮᱱᱟ? ᱚᱱᱟ ᱧᱮᱞ ᱵᱤᱱ, ᱟᱡᱟᱜ ᱩᱫᱽᱫᱮᱥᱥᱚ ᱫᱚ ᱚᱱᱠᱟ ᱜᱮ, ᱚᱠᱟ ᱞᱮᱠᱟ ᱥᱤᱢᱲᱤᱯᱟᱲ ᱢᱤᱫᱴᱤᱡ ᱛᱟᱵᱚ ᱩᱱ ᱢᱟᱨᱟᱝ ᱫᱷᱚᱱ ᱢᱮᱱᱟᱜᱼᱟ᱾ ᱢᱚᱭᱩᱨᱵᱷᱚᱸᱡᱽ ᱨᱮᱭᱟᱜ ᱢᱤᱫᱴᱟᱝ ᱡᱚᱛᱚ ᱠᱷᱚᱱ ᱢᱟᱨᱟᱝ ᱫᱷᱚᱱ ᱫᱚ ᱥᱤᱢᱲᱤᱯᱟᱲ᱾ ᱦᱮᱸ, ᱟᱪᱪᱷᱟ, ᱩᱱᱤᱭᱟᱜ ᱯᱞᱟᱱ, ᱟᱡᱟᱜ ᱯᱞᱟᱱ ᱦᱩᱭᱩᱜ ᱠᱟᱱᱟ ᱨᱟᱭᱨᱚᱝᱯᱩᱨ, ᱨᱟᱭᱨᱚᱝᱯᱩᱨ, ᱦᱟᱛᱮ ᱵᱟᱹᱨᱯᱟᱫᱟ, ᱵᱟᱹᱨᱯᱟᱫᱟ, ᱠᱷᱟᱹᱞᱤ ᱵᱷᱮᱜᱟᱨ ᱜᱚᱫ ᱠᱟᱜᱼᱟᱭ, ᱚᱱᱟ ᱫᱚ ᱱᱮᱥᱱᱟᱞ ᱯᱟᱨᱠ ᱮ ᱵᱮᱱᱟᱣᱟ᱾ ᱦᱮᱸ, ᱡᱩᱫᱤᱢ ᱦᱟᱹᱴᱤᱧ ᱟᱞᱮᱭᱟ, ᱚᱠᱟ ᱞᱮᱠᱟᱢ ᱦᱟᱹᱴᱤᱧ ᱟᱞᱮᱭᱟ? ᱵᱩᱨᱩ ᱫᱷᱤᱨᱤ ᱡᱤᱞ ᱫᱚ ᱮᱢᱟᱱ ᱫᱚ ᱪᱮᱫ ᱞᱮᱠᱟᱢ ᱦᱟᱹᱴᱤᱧ ᱟᱞᱮᱭᱟ? ᱱᱚᱜᱼᱚ ᱱᱚᱣᱟ ᱠᱟᱱᱟ ᱢᱟᱨᱟᱝ ᱤᱭᱟᱹ ᱫᱚ, ᱠᱩᱠᱞᱤ ᱨᱮᱭᱟᱜ ᱫᱚ, ᱚᱠᱟ ᱞᱮᱠᱟᱭ ᱦᱟᱹᱴᱤᱧ ᱟᱵᱚᱱᱟ ᱵᱩᱨᱩ ᱫᱚ? ᱡᱮᱦᱮᱛᱩ ᱥᱟᱨᱮᱡᱚᱜᱼᱟ ᱜᱚᱴᱟᱞ, ᱦᱟᱹᱱᱠᱩ ᱦᱟᱹᱱᱠᱩ ᱠᱮᱫ ᱠᱚᱣᱟ, ᱱᱩᱠᱩ ᱱᱩᱠᱩ, ᱚᱱᱟ ᱫᱚ ᱜᱚᱴᱟᱞ ᱥᱟᱨᱮᱡ ᱮᱱᱠᱷᱟᱱ ᱱᱮᱥᱱᱟᱞ ᱯᱟᱨᱠ ᱮ ᱵᱮᱱᱟᱣᱟ᱾ ᱠᱩᱠᱢᱩ ᱫᱚ ᱚᱱᱮ ᱚᱸᱰᱮ ᱛᱟᱭ ᱪᱟᱞᱟᱜ ᱠᱟᱱᱟ ᱥᱚᱨᱠᱟᱨᱟᱜ ᱫᱚ, ᱟᱨ ᱪᱮᱫ ᱦᱚᱸ ᱵᱟᱝ ᱠᱟᱱᱟ ᱠᱟᱛᱷᱟ ᱫᱚ᱾ ᱮᱠᱩᱨᱮᱴ ᱞᱚᱠᱠᱷᱚ ᱛᱟᱦᱮᱱ ᱠᱟᱱᱟ ᱚᱱᱟ᱾ ᱟᱫᱚ ᱤᱧᱟᱹᱜ ᱢᱮᱱ ᱫᱚ ᱥᱟᱱᱟᱢ ᱫᱤᱥᱚᱢ ᱦᱚᱲ ᱠᱚᱜᱮ, ᱡᱟᱦᱟᱸᱭ ᱜᱮᱵᱚ ᱱᱮᱛᱟᱭᱮᱱ, ᱡᱟᱦᱟᱸᱭ ᱜᱮᱵᱚ ᱢᱚᱱᱛᱨᱤᱭᱮᱱ, ᱡᱟᱦᱟᱸᱭ ᱜᱮᱵᱚ MLA, ᱡᱟᱦᱟᱱᱟᱜ ᱜᱮᱵᱚ, ᱡᱚᱛᱚ ᱦᱚᱲ ᱜᱮ ᱟᱱᱫᱳᱞᱚᱱ ᱫᱚᱨᱠᱟᱨ᱾ ᱛᱤᱱᱟᱹᱜ ᱜᱟᱱ ᱱᱮᱛᱟ, ᱟᱯᱮ ᱢᱟᱯᱮ ᱱᱮᱛᱟ ᱟᱠᱟᱱᱟ, ᱥᱚᱱᱟ ᱢᱩᱫᱟᱹᱢ ᱯᱮ ᱦᱚᱨᱚᱜ ᱡᱚᱝ ᱠᱟᱱᱟ, ᱥᱚᱱᱟ ᱯᱟᱜᱽᱨᱟ ᱯᱮ ᱠᱤᱨᱤᱧ ᱡᱚᱝ ᱠᱟᱱᱟ, ᱴᱟᱠᱟ ᱯᱮ ᱵᱟᱸᱫᱤ ᱠᱟᱣᱱᱟ᱾ ᱟᱯᱮ ᱦᱚᱸ ᱪᱤᱱᱛᱟᱹ ᱫᱚᱨᱠᱟᱨ, ᱵᱚᱭᱦᱟ, ᱭᱟ ᱵᱷᱟᱜᱽ ᱞᱮᱱᱠᱷᱟᱱ ᱪᱮᱫ ᱵᱚ ᱚᱥᱩᱵᱤᱫᱷᱟ, ᱢᱤᱫᱴᱮᱱ ᱛᱟᱦᱮᱸ ᱞᱮᱱᱠᱷᱟᱱ ᱪᱮᱫ ᱥᱩᱵᱤᱫᱷᱟ? ᱧᱮᱞ ᱵᱤᱱ, ᱱᱤᱛ ᱵᱷᱳᱨ ᱚᱠᱚᱭ MLA, ᱡᱮᱛᱠᱤ ᱢᱚᱭᱩᱨᱵᱷᱚᱸᱡᱽ ᱨᱮᱱ ᱚᱠᱚᱭ ᱱᱮᱛᱟ ᱦᱚᱸ ᱨᱚᱲ ᱨᱮᱭᱟᱜ ᱜᱮ ᱵᱟᱝ, ᱵᱚᱛᱚᱨ ᱛᱮ, ᱵᱟᱠᱷᱟᱱ ᱴᱤᱠᱤᱴ ᱵᱟᱠᱚ ᱤᱢᱟᱹᱧᱟ᱾ ᱚᱠᱚᱭ ᱦᱚᱸ ᱨᱚᱲ ᱜᱮ ᱵᱟᱠᱚ ᱨᱚᱲ ᱠᱟᱱᱟ ᱱᱚᱣᱟ ᱵᱟᱠᱷᱨᱟ᱾ ᱟᱪᱪᱷᱟ, ᱥᱟᱥᱚᱠ ᱫᱚᱞ ᱨᱮᱱ ᱱᱮᱛᱟ ᱜᱮᱥᱮ ᱵᱚᱛᱚᱨᱚᱜ ᱠᱟᱱᱟ ᱠᱚ, ᱦᱚᱭᱛᱳ ᱢᱚᱱᱛᱨᱤ ᱯᱚᱫ ᱵᱟᱹᱧ ᱧᱟᱢᱟ, ᱪᱮ ᱱᱮᱠᱥᱴ ᱴᱤᱠᱤᱴ ᱵᱟᱹᱧ ᱧᱟᱢᱟ, ᱮᱢᱟᱱ ᱵᱟᱹᱧ ᱧᱟᱢᱟ᱾ ᱟᱨᱚ ᱵᱤᱨᱳᱫᱷᱤ ᱦᱚᱸ ᱢᱮᱱᱟᱜ ᱠᱚᱣᱟ, ᱱᱚᱰᱮ BJD ᱦᱚᱸ ᱢᱮᱱᱟᱭᱟ, ᱠᱚᱝᱜᱨᱮᱥ ᱦᱚᱸ ᱢᱮᱱᱟᱭᱟ, JMM ᱢᱮᱱᱟᱭᱟ᱾ ᱱᱩᱠᱩ ᱨᱮᱱ ᱱᱮᱛᱟ ᱱᱤᱛ ᱫᱷᱟᱹᱨᱤᱡ ᱛᱮ ᱱᱚᱣᱟ ᱤᱫᱤ ᱠᱟᱛᱮ ᱪᱮᱫ ᱢᱩᱸᱦ ᱪᱮᱫ ᱪᱮᱠᱟ ᱵᱟᱠᱚ ᱠᱷᱩᱞᱟᱹᱣᱮᱫᱼᱟ? ᱧᱮᱞ ᱠᱚ, ᱛᱚᱜᱚᱡ ᱴᱷᱮᱱ ᱫᱚ ᱯᱩᱭᱥᱟᱹ ᱡᱟᱦᱟᱸᱭ ᱛᱚᱜᱚᱡ ᱠᱟᱜᱼᱟ ᱵᱟᱹᱵᱩ, ᱚᱸᱰᱮ ᱫᱚᱢ ᱛᱷᱤᱨᱚᱜ ᱜᱮᱭᱟ᱾ ᱱᱩᱠᱩ ᱠᱚ ᱢᱮᱱᱟ, ᱱᱩᱠᱩ ᱜᱮ ᱱᱟᱦᱟᱜ ᱨᱚᱨᱚᱲ ᱦᱚᱲ ᱢᱟ᱾ ᱱᱩᱠᱩ ᱟᱵᱚ ᱫᱚ ᱡᱚᱛᱚ ᱛᱷᱚᱝᱞᱚ ᱥᱟᱱᱛᱟᱲ, ᱦᱟᱹᱱᱠᱩ ᱜᱮ ᱨᱚᱨᱚᱲ ᱦᱚᱲ᱾ ᱩᱱᱠᱩ ᱴᱷᱮᱱ ᱯᱩᱭᱥᱟᱹ ᱵᱩᱨᱟᱹ ᱵᱩᱨᱟᱹ, ᱥᱤᱨᱢᱤᱴ ᱵᱩᱨᱟᱹ ᱛᱮ ᱫᱩᱞ ᱦᱚᱴᱚᱣᱟᱜ ᱫᱮᱭᱟ ᱪᱟᱴᱠᱟ ᱨᱮ᱾ ᱟᱨ ᱚᱠᱚᱭ ᱪᱮᱫ ᱟᱯᱱᱟᱨ ᱡᱟᱦᱟᱸᱭᱮᱱ ᱜᱮᱠᱚ ᱥᱟᱱᱛᱟᱲ, ᱱᱩᱠᱩ ᱢᱟᱠᱚ ᱛᱚᱜᱚᱡ ᱥᱟᱲ ᱠᱚᱣᱟ, ᱱᱩᱠᱩ ᱢᱟ ᱦᱟᱺᱰᱤ ᱧᱩ ᱵᱩᱞ ᱦᱚᱲ, ᱱᱩᱠᱩ ᱢᱟ, ᱟᱨᱮ, ᱡᱚᱛᱚ ᱜᱮ ᱧᱮᱞ ᱵᱤᱱ, ᱡᱟᱦᱟᱸ ᱨᱮᱜᱮ ᱢᱚᱱᱛᱨᱤ ᱠᱚ, ᱱᱮᱛᱟ ᱠᱚ ᱱᱚᱝᱠᱟ ᱠᱚ ᱜᱟᱞᱢᱟᱨᱟᱣᱟ, ᱢᱮᱱᱟ, "ᱧᱩᱭ ᱫᱚᱠᱚ ᱥᱟᱞᱮ ᱨᱤᱱ ᱢᱟ ᱟᱞᱮ ᱟᱹᱛᱩ ᱨᱮᱢᱟ ᱰᱷᱮᱨ ᱛᱮᱫ ᱠᱚ ᱵᱩᱞᱩᱜ ᱫᱚ᱾" ᱛᱟᱨ ᱢᱟᱱᱮ ᱚᱠᱟᱨᱮ ᱵᱟᱨ ᱦᱚᱲᱮ ᱵᱩᱞᱮᱱ ᱠᱷᱟᱹᱛᱤᱨ ᱴᱚᱞᱟ ᱡᱟᱠᱟᱛ ᱠᱚ ᱫᱚᱥ ᱠᱚᱣᱟ᱾ ᱦᱮᱸ, ᱚᱱᱮ ᱚᱱᱠᱟ᱾ ᱛᱟᱨ ᱢᱟᱱᱮ ᱨᱚᱲ ᱦᱤᱱᱚᱥᱛᱟ, ᱪᱟᱹᱠᱨᱤᱭᱟ ᱠᱚᱠᱚ ᱜᱟᱞᱢᱟᱨᱟᱣᱟ, ᱪᱮᱫ ᱟᱹᱛᱩ ᱫᱤᱥᱚᱢ ᱜᱤᱫᱽᱨᱟᱹᱢ ᱤᱫᱤ ᱠᱚᱣᱟ, ᱛᱤ ᱥᱩᱛᱤ ᱠᱚ ᱵᱩᱞᱩᱜ ᱫᱚ᱾ ᱭᱟ, ᱚᱠᱚᱭ ᱚᱠᱟᱨᱮ ᱵᱩᱞᱮᱱᱟ, ᱫᱤᱠᱩ ᱫᱚ ᱵᱟᱠᱚ ᱵᱩᱞᱩᱜ ᱠᱟᱱᱟ᱾ ᱚᱱᱠᱟ ᱠᱷᱟᱹᱛᱤᱨ ᱟᱵᱚ ᱫᱚᱠᱚ ᱟᱹᱲᱤᱥ ᱟᱵᱚᱱᱟ᱾ ᱡᱟᱦᱟᱸ ᱯᱚᱨᱮ ᱟᱵᱚᱣᱟᱜ ᱥᱚᱢᱚᱥᱥᱟ ᱫᱚ ᱱᱤᱛᱚᱜ ᱫᱚ ᱚᱱᱟᱜᱤᱧ ᱢᱮᱱ, ᱢᱩᱨᱩᱠᱮᱱ ᱵᱚ, ᱰᱩᱨᱩᱠᱮᱱ ᱵᱚ, ᱧᱩ ᱠᱮᱫ ᱵᱚ, ᱵᱷᱩᱛᱨᱟᱹᱝᱮᱱ ᱵᱚ, ᱱᱚᱜᱼᱚ ᱱᱚᱣᱟ ᱥᱚᱢᱚᱥᱥᱟ ᱞᱟᱹᱜᱤᱫ ᱫᱚ ᱟᱱᱫᱳᱞᱚᱱ ᱚᱰᱚᱠᱚᱜ ᱫᱚᱨᱠᱟᱨ᱾ ᱟᱵᱚ ᱜᱮ ᱟᱱᱫᱳᱞᱚᱱ ᱵᱚ ᱰᱟᱠᱨᱟᱭᱟ᱾ ᱟᱨ ᱱᱩᱠᱩ ᱥᱚᱥᱨᱚᱡ ᱡᱷᱚᱲᱟ ᱦᱚᱸ ᱵᱟᱭ ᱜᱟᱱᱚᱜᱼᱟ ᱱᱮᱛᱟ ᱤᱫᱤ ᱠᱟᱛᱮ ᱫᱚ᱾ ᱚᱠᱚᱭ ᱱᱮᱛᱟ ᱦᱚᱸ ᱱᱚᱣᱟ ᱵᱟᱠᱷᱨᱟ ᱵᱟᱠᱚ ᱨᱚᱲᱟ᱾ ᱠᱚᱝᱜᱨᱮᱥ ᱱᱮᱛᱟ ᱢᱮᱱᱟᱜ ᱠᱚᱣᱟ, ᱵᱤᱡᱮᱰᱤ ᱱᱮᱛᱟ ᱢᱮᱱᱟᱜ ᱠᱚᱣᱟ, ᱦᱮᱸ, ᱤᱭᱟᱹ ᱢᱮᱱᱟᱜ ᱠᱚᱣᱟ, ᱮᱥᱭᱩᱥᱤ, ᱟᱭᱮᱥᱭᱩ, ᱡᱷᱚᱛᱚ ᱞᱮᱠᱟᱱ ᱱᱮᱛᱟ ᱢᱮᱱᱟᱜ ᱠᱚᱣᱟ, ᱢᱮᱱᱠᱷᱟᱱ ᱱᱚᱣᱟ ᱵᱟᱠᱷᱨᱟ ᱫᱚ ᱵᱟᱝᱠᱚ ᱚᱰᱚᱠᱚᱜ ᱠᱟᱱᱟ᱾ ᱡᱮᱮᱢᱮᱢ ᱢᱮᱱᱟᱭ, ᱡᱚᱛᱚ ᱜᱮ᱾ ᱚᱠᱚᱭ ᱮᱱᱛᱮ ᱢᱟ ᱱᱤᱛᱚᱜ ᱵᱷᱳᱨ ᱚᱠᱚᱭ ᱱᱮᱛᱟᱭ ᱚᱰᱚᱠᱚᱜ ᱠᱟᱱᱟ, ᱤᱧ ᱢᱟ ᱩᱱᱤ ᱜᱤᱧ ᱥᱮᱞᱩᱴᱮᱭᱟ᱾ ᱡᱟᱦᱟᱸᱭ ᱜᱮ ᱡᱮᱮᱢᱮᱢ ᱮ ᱚᱰᱚᱠᱚᱜ ᱢᱟ, ᱠᱚᱝᱜᱨᱮᱥ ᱮ ᱚᱰᱚᱠᱚᱜ ᱢᱟ, ᱵᱤᱡᱮᱰᱤ ᱚᱰᱚᱠᱚᱜ ᱢᱟ, ᱩᱱᱤ ᱥᱮᱞᱩᱴᱮᱭᱟ᱾ ᱠᱤᱱᱛᱩ ᱨᱚᱲ ᱢᱟᱠᱚ, ᱟᱱᱫᱳᱞᱚᱱ ᱛᱮᱠᱚ ᱰᱟᱠᱨᱟᱭ ᱢᱟ, ᱟᱠᱚ ᱠᱚ ᱰᱟᱠᱨᱟᱭ ᱢᱟ, ᱡᱮᱦᱮᱛᱩ ᱟᱠᱚ ᱠᱚ ᱢᱟᱲᱟᱝ ᱟᱠᱟᱱᱟ, ᱵᱟᱠᱚ ᱵᱩᱡᱷᱟᱹᱣ ᱡᱚᱝ ᱠᱟᱱᱟ ᱥᱮ ᱵᱟᱹᱭ ᱟᱠᱟᱱᱟ ᱠᱚ ᱯᱩᱭᱥᱟᱹ ᱜᱚᱜ ᱨᱮ᱾ ᱟᱯᱮ ᱪᱮᱫ ᱟᱜᱟᱢᱤ ᱯᱚᱫᱚᱠᱷᱮᱯ ᱟᱨ ᱪᱮᱫ ᱛᱟᱦᱮᱱ ᱛᱟᱯᱮᱭᱟ? ᱢᱟᱹᱡᱷᱤ ᱵᱟᱵᱟ ᱯᱟᱥᱴᱟ ᱠᱷᱚᱱ ᱟᱹᱵᱤᱱ ᱡᱮᱦᱮᱛᱩ ᱢᱤᱫ ᱟᱹᱛᱩ ᱨᱮᱱᱟᱜ ᱯᱨᱚᱛᱤᱱᱤᱫᱷᱤ ᱵᱤᱱ ᱦᱟᱛᱟᱣᱮᱫᱼᱟ, ᱮᱴᱟᱜ ᱢᱟᱹᱡᱷᱤ ᱠᱚᱵᱤᱱ ᱡᱟᱣᱨᱟ ᱠᱚᱣᱟ, ᱱᱚᱣᱟ ᱤᱫᱤ ᱠᱟᱛᱮᱫ ᱵᱤᱱ ᱥᱚᱪᱮᱛᱚᱱ ᱠᱚᱣᱟ? ᱡᱩᱫᱤ ᱵᱷᱚᱸᱡᱽ ᱦᱟᱹᱴᱤᱧᱚᱜ ᱠᱷᱟᱱ ᱟᱵᱚ ᱪᱮᱫ ᱚᱥᱩᱵᱤᱫᱷᱟ ᱨᱮᱵᱚ ᱧᱩᱨᱩᱜᱼᱟ, ᱟᱨ ᱡᱩᱫᱤ ᱵᱟᱝ ᱦᱟᱹᱴᱤᱧᱚᱜ ᱠᱷᱟᱱ ᱪᱮᱫ ᱥᱩᱵᱤᱫᱷᱟ ᱨᱮᱵᱚ ᱛᱟᱦᱮᱱᱟ, ᱱᱚᱣᱟ ᱠᱚ ᱵᱩᱡᱷᱟᱹᱣ ᱠᱟᱛᱮᱫ ᱟᱜᱟᱢ ᱫᱤᱱ ᱨᱮ ᱟᱱᱫᱳᱞᱚᱱ ᱯᱚᱱᱛᱷᱟ ᱵᱤᱱ ᱦᱟᱛᱟᱣᱟ? ᱱᱤᱦᱟᱹᱛᱤ, ᱡᱚᱛᱚ ᱢᱟᱹᱡᱷᱤ ᱜᱤᱧ ᱞᱟᱹᱭ ᱟᱠᱚᱣᱟ ᱡᱮ ᱱᱚᱝᱠᱟ ᱚᱥᱩᱵᱤᱫᱷᱟ ᱠᱚ ᱦᱩᱭᱩᱜ ᱠᱟᱱᱟ, ᱱᱚᱝᱠᱟ ᱵᱚᱱᱟ ᱠᱚ, ᱟᱜᱟᱢ ᱫᱤᱱ ᱨᱮ ᱟᱹᱰᱤ ᱧᱩᱛᱟᱹᱛ ᱢᱮᱱᱟᱜᱼᱟ᱾ ᱦᱚᱭᱛᱚ ᱛᱤᱱᱟᱹᱜ ᱢᱟᱹᱡᱷᱤ ᱠᱚ ᱥᱩᱢᱡᱷᱟᱹᱣ ᱵᱟᱠᱚ ᱥᱩᱢᱡᱷᱟᱹᱣ, ᱚᱱᱟ ᱫᱚ ᱟᱠᱚ ᱠᱚ ᱵᱟᱲᱟᱭᱟ᱾ ᱠᱤᱱᱛᱩ ᱡᱷᱚᱛᱚ ᱢᱟᱹᱡᱷᱤ, ᱢᱚᱭᱩᱨᱵᱷᱚᱸᱡᱽ ᱨᱮᱱ ᱡᱷᱚᱛᱚ ᱢᱟᱹᱡᱷᱤ ᱢᱤᱫᱴᱟᱝ ᱜᱤᱨᱟᱹ ᱥᱟᱠᱟᱢ ᱮᱢ ᱦᱩᱭᱩᱜᱼᱟ᱾ ᱡᱷᱚᱛᱚ ᱢᱟᱹᱡᱷᱤ ᱱᱚᱣᱟ ᱥᱩᱱᱤᱥᱪᱤᱛ ᱠᱚᱨᱟᱣ ᱦᱩᱭᱩᱜᱼᱟ ᱟᱹᱞᱤᱧ ᱯᱟᱦᱴᱟ ᱠᱷᱚᱱ᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ ᱡᱚᱜᱽᱫᱤᱥ ᱢᱩᱨᱢᱩ, ᱡᱟᱦᱟᱸᱭ ᱫᱷᱚᱱᱪᱤᱛᱨᱤ ᱢᱟᱹᱡᱷᱤ ᱵᱟᱵᱟ ᱥᱟᱶᱛᱮ ᱢᱤᱫ ᱨᱤᱯᱳᱨᱴᱟᱨ ᱦᱚᱸ ᱠᱟᱱᱟᱭ, ᱩᱱᱤᱭᱟᱜ ᱢᱚᱪᱟ ᱠᱷᱚᱱ ᱯᱮ ᱟᱸᱡᱚᱢ ᱠᱮᱜᱼᱟ ᱚᱠᱟ ᱞᱮᱠᱟ ᱵᱷᱚᱸᱡᱽ ᱫᱤᱥᱚᱢ ᱡᱩᱫᱤ ᱦᱟᱹᱴᱤᱧ ᱞᱮᱱᱠᱷᱟᱱ ᱚᱠᱟ ᱞᱮᱠᱟ ᱟᱹᱫᱤᱵᱟᱹᱥᱤ ᱠᱚ ᱮᱴᱠᱮᱴᱚᱬᱮ ᱨᱮᱠᱚ ᱧᱩᱨᱩᱜᱼᱟ, ᱨᱚᱰᱚᱡ ᱠᱚᱪᱞᱚᱱ ᱦᱚᱪᱚᱜᱼᱟ ᱠᱚ᱾ ᱱᱚᱣᱟ ᱤᱫᱤ ᱠᱟᱛᱮᱫ ᱟᱹᱛᱩ ᱟᱹᱛᱩ ᱢᱟᱹᱡᱷᱤ ᱵᱟᱵᱟ ᱠᱚ ᱥᱚᱪᱮᱛᱚᱱ ᱠᱚᱣᱟ᱾ ᱟᱜᱟᱢ ᱫᱤᱱ ᱨᱮ ᱡᱩᱫᱤ ᱥᱚᱨᱠᱟᱨ ᱡᱳᱨᱥᱳᱨ ᱜᱮ ᱪᱷᱩᱴᱟᱹᱜᱼᱟ ᱵᱷᱚᱸᱡᱽ ᱫᱤᱥᱚᱢ ᱦᱟᱹᱴᱤᱧ ᱞᱟᱹᱜᱤᱫ, ᱮᱱᱠᱷᱟᱱ ᱟᱱᱫᱳᱞᱚᱱ ᱦᱚᱸ ᱟᱜᱟᱢ ᱫᱤᱱ ᱨᱮᱠᱚ ᱠᱚᱨᱟᱣᱟ ᱢᱮᱱᱛᱮ ᱯᱮ ᱟᱸᱡᱚᱢ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾